ᱛᱚ ᱟᱯᱮ ᱯᱮ ᱧᱮᱞ ᱧᱟᱢᱮᱫᱼᱟ, ᱤᱧ ᱛᱟᱭᱚᱢ ᱨᱮ ᱢᱤᱫᱴᱟᱝ ᱴᱮᱝᱠ ᱢᱮᱱᱟᱜᱼᱟ, ᱡᱟᱦᱟᱸ ᱫᱚ ᱥᱳᱵᱤᱭᱮᱴ ᱤᱭᱩᱱᱤᱭᱚᱱ ᱴᱟᱭᱤᱢ ᱨᱮᱭᱟᱜ ᱴᱮᱝᱠ ᱠᱟᱱᱟ᱾ ᱟᱨ ᱨᱩᱥᱤᱭᱟ ᱵᱟᱹᱜᱤ ᱦᱚᱴᱚᱣᱟᱜ ᱛᱟᱦᱮᱸᱫ ᱠᱚ ᱱᱚᱣᱟ, ᱡᱚᱠᱷᱚᱱ ᱨᱩᱥᱤᱭᱟ ᱟᱨ ᱟᱯᱷᱜᱟᱱᱤᱥᱛᱟᱱ ᱛᱟᱞᱟᱨᱮ ᱞᱟᱹᱲᱦᱟᱹᱭ ᱪᱟᱹᱞᱩ ᱞᱮᱱᱟ, ᱩᱱ ᱡᱚᱠᱷᱟᱜᱟᱜ ᱠᱟᱱᱟ᱾ ᱟᱢ ᱟᱢᱟᱜ ᱫᱷᱚᱨᱚᱢ ᱵᱚᱫᱚᱞ ᱢᱮ, ᱡᱟᱦᱟᱸ ᱤᱥᱞᱟᱢ ᱢᱮᱱᱟᱜᱼᱟ ᱚᱱᱟ ᱠᱟᱹᱵᱩᱞ ᱢᱮ ᱟᱨ ᱢᱩᱥᱞᱤᱢ ᱵᱮᱱᱟᱜ ᱢᱮ, ᱚᱱᱟ ᱠᱚ ᱛᱮᱦᱮᱧ ᱦᱚᱸ ᱚᱱᱟ ᱥᱴᱳᱨᱤ ᱠᱚ ᱟᱸᱡᱚᱢᱤᱧ ᱠᱟᱱᱟ᱾ ᱛᱚ ᱱᱚᱣᱟ ᱢᱮᱥᱟ ᱯᱮ ᱯᱩᱱ ᱫᱷᱟᱣ ᱦᱩᱭ ᱮᱱᱟ᱾ ᱛᱚ ᱱᱚᱣᱟ ᱠᱟᱱᱴᱨᱤ ᱨᱮᱫᱚ ᱱᱚᱝᱠᱟ ᱫᱚᱠᱚ ᱢᱮᱱ डायरेक्ट जलालाबाद। जाना है, डायरेक्ट जलालाबाद, कोरोला। चलो, आओ। चलो। आगे का सीट होगा? या, सीट। कितना रुपया? ये 400 अफगानी। 400। या। आपका क्या प्राइस है? अफगानी है। 500। कौन सा गाड़ी है आपका? ये गाड़ी है, 2000। जूडी में क्या आता है? जैसे जूडी है, कोरोला है, 2000। इधर। एक्सएलआई है। ओके, ओके, ठीक है। ᱦᱤᱡᱩᱜ ᱦᱤᱡᱩᱜ ᱛᱮᱜᱮ ᱚᱨᱤᱧ ᱠᱟᱱᱟ ᱠᱚ ᱦᱟᱱᱛᱮ ᱱᱟᱛᱮ᱾ ᱨᱳᱰ᱾ आदमी कहाँ है आपका? या, ᱨᱳᱰ᱾ ᱮᱠᱪᱩᱭᱮᱞᱤ ᱛᱮᱦᱮᱧ ᱟᱯᱷᱜᱟᱱᱤᱥᱛᱟᱱ ᱡᱟᱦᱟᱸ ᱠᱟᱵᱩᱞ ᱥᱤᱴᱤ ᱠᱷᱚᱱ ᱚᱰᱚᱠ ᱠᱟᱛᱮ ᱤᱧ ᱥᱮᱱᱚᱜ ᱠᱟᱹᱱᱟᱹᱧ ᱡᱟᱞᱟᱞᱟᱵᱟᱫ ᱢᱮᱱᱛᱮ ᱢᱤᱫᱴᱟᱝ ᱯᱨᱚᱵᱷᱤᱱᱥ ᱢᱮᱱᱟᱜᱼᱟ ᱚᱱᱛᱮ᱾ ᱛᱚ ᱡᱟᱦᱟᱸ ᱞᱮᱠᱟ ᱞᱟᱥᱴ ᱵᱷᱤᱰᱤᱭᱳ ᱯᱮ ᱧᱮᱞ ᱞᱮᱜᱼᱟ, ᱤᱧ ᱢᱤᱱᱟᱹᱧᱟ ᱟᱯᱷᱜᱟᱱᱤᱥᱛᱟᱱ ᱨᱮ ᱟᱨ ᱯᱞᱮᱥ ᱫᱚ ᱠᱟᱵᱩᱞ, ᱡᱟᱦᱟᱸ ᱫᱚ ᱠᱮᱯᱤᱴᱟᱞ ᱥᱤᱴᱤ ᱠᱟᱱᱟ᱾ ᱛᱚ ᱡᱚᱦᱟᱨ ᱜᱮ ᱥᱟᱱᱟᱢ ᱠᱚ, ᱟᱨ ᱢᱤᱫᱴᱟᱝ ᱱᱟᱣᱟ ᱵᱷᱤᱰᱤᱭᱳ ᱨᱮ ᱟᱯᱮ ᱡᱚᱛᱚ ᱦᱚᱲ ᱠᱚᱧ ᱥᱟᱹᱜᱩᱱ ᱫᱟᱨᱟᱢᱮᱫ ᱯᱮᱭᱟ᱾ ᱤᱧ ᱜᱮ ᱞᱚᱵᱚ ᱦᱟᱸᱥᱫᱟ᱾ ᱱᱤᱛᱚᱜ ᱴᱟᱭᱤᱢ ᱦᱩᱭᱩᱜ ᱠᱟᱱᱟ ᱫᱤᱱ ᱨᱮ 12 ᱵᱟᱡᱟᱣ ᱠᱟᱱᱟ᱾ ᱡᱟᱞᱟᱞᱟᱵᱟᱫ ᱥᱮᱱᱚᱜ ᱵᱟᱠᱷᱨᱟ 5 ᱜᱷᱚᱱᱴᱟ ᱞᱟᱜᱟᱣ ᱤᱧᱟ᱾ ᱦᱚᱨ ᱨᱮ ᱥᱳᱵᱤᱭᱮᱴ ᱡᱟᱦᱟᱸ ᱨᱩᱥᱤᱭᱟᱱ ᱠᱚᱣᱟᱜ ᱴᱟᱝᱠ ᱢᱮᱱᱟᱜᱼᱟ, ᱡᱚᱠᱷᱚᱱ ᱞᱟᱹᱲᱦᱟᱹᱭ ᱥᱚᱢᱚᱭ ᱠᱚ ᱤᱭᱩᱡᱽ ᱛᱟᱦᱮᱸᱫ, ᱚᱱᱟ ᱠᱚ ᱱᱟᱜ ᱵᱚᱱ ᱧᱮᱞᱟ᱾ ᱟᱨ ᱢᱤᱫᱴᱟᱝ ᱱᱟᱣᱟ ᱯᱨᱚᱵᱷᱤᱱᱥ ᱨᱮᱵᱚᱱ ᱥᱮᱱᱚᱜ ᱠᱟᱱᱟ, ᱟᱹᱰᱤ ᱤᱱᱴᱟᱨᱮᱥᱴᱤᱝ ᱡᱟᱭᱜᱟ ᱠᱟᱱᱟ, ᱚᱸᱰᱮ ᱦᱚᱸᱵᱚᱱ ᱥᱮᱱᱚᱜᱼᱟ᱾ ᱟᱨ ᱜᱟᱡᱽᱱᱤ ᱦᱚᱸ ᱥᱮᱱᱚᱜ ᱨᱮᱭᱟᱜ ᱤᱪᱪᱷᱟᱹ ᱛᱟᱦᱮᱸ ᱞᱮᱱᱟ᱾ ᱜᱟᱡᱽᱱᱤ ᱢᱤᱫᱴᱟᱝ ᱱᱚᱰᱮ ᱯᱨᱚᱵᱷᱤᱱᱥ ᱢᱮᱱᱟᱜᱼᱟ, ᱚᱸᱰᱮ ᱜᱟᱡᱽᱱᱤ, ᱢᱚᱦᱚᱢᱢᱚᱫᱽ ᱜᱟᱡᱽᱱᱤ ᱡᱟᱦᱟᱸᱭ ᱛᱟᱦᱮᱸ ᱞᱮᱱᱟ, ᱟᱵᱚ ᱤᱱᱰᱤᱭᱟ ᱜᱩᱡᱽᱨᱟᱴ ᱪᱮᱛᱟᱱ ᱨᱮ ᱟᱴᱟᱠ ᱠᱟᱛᱮ ᱪᱮᱫ ᱞᱮᱠᱟ ᱥᱚᱱᱟ ᱠᱚᱭ ᱟᱹᱜᱩ ᱞᱮᱜᱼᱟ, ᱯᱨᱤᱛᱷᱤᱨᱟᱡᱽ ᱪᱚᱣᱦᱟᱱ ᱡᱟᱦᱟᱸᱭ ᱛᱟᱦᱮᱸ ᱞᱮᱱᱟ, ᱩᱱᱤ ᱟᱹᱜᱩ ᱠᱟᱛᱮ ᱪᱮᱫ ᱞᱮᱠᱟ ᱱᱚᱰᱮ ᱫᱚᱦᱚ ᱞᱮᱫᱮᱭᱟ, ᱢᱮᱫ ᱛᱟᱭ ᱴᱷᱩ ᱞᱮᱜᱼᱟ᱾ ᱛᱚ ᱚᱱᱟ ᱠᱚ ᱦᱤᱥᱴᱨᱤ ᱠᱚ ᱦᱩᱱᱟᱹᱝ ᱵᱟᱲᱟᱭ ᱥᱟᱱᱟ ᱞᱤᱫᱤᱧᱟ, ᱢᱮᱱᱠᱷᱟᱱ ᱥᱮᱱᱚᱜ ᱟᱹᱧ ᱪᱮ ᱵᱟᱝᱟ ᱵᱟᱹᱧ ᱵᱟᱲᱟᱭᱟ᱾ ᱢᱟᱲᱟᱝ ᱫᱚ ᱟᱵᱚ ᱵᱚᱱ ᱥᱮᱱᱚᱜᱼᱟ ᱱᱟᱦᱟᱜ ᱛᱮᱦᱮᱧ ᱡᱟᱞᱟᱞᱟᱵᱟᱫᱽ᱾ ᱛᱚ ᱫᱮᱞᱟ ᱵᱚᱱ ᱡᱟᱨᱱᱤ ᱵᱚᱱ ᱮᱦᱚᱵ ᱞᱮᱜᱮ᱾ ᱱᱚᱰᱮ ᱜᱟᱹᱰᱤ ᱢᱮᱱᱟᱜᱼᱟ ᱠᱟᱹᱴᱤᱡ ᱠᱟᱹᱴᱤᱡᱟᱜ, ᱱᱚᱣᱟ 400 ᱴᱟᱠᱟ ᱠᱟᱛᱮ ᱠᱚ ᱦᱟᱛᱟᱣᱮᱜᱼᱟ, 5 ᱜᱷᱚᱱᱴᱟ ᱨᱮᱭᱟᱜ ᱡᱟᱨᱱᱤ ᱛᱟᱦᱮᱱᱟ, ᱦᱚᱨ ᱦᱚᱸ ᱟᱹᱰᱤ ᱪᱚᱨᱚᱠ ᱛᱟᱦᱮᱱᱟ ᱱᱟᱦᱟᱜ᱾ ᱛᱚ ᱫᱮᱞᱟ ᱵᱚᱱ ᱥᱮᱱ ᱞᱮᱱ ᱜᱮᱵᱚᱱ᱾ ᱱᱚᱰᱮ ᱡᱚᱢ ᱵᱟᱠᱷᱨᱟ ᱪᱮᱫ ᱦᱚᱸ ᱵᱟᱭ ᱧᱟᱢᱚᱜᱼᱟ, ᱛᱚ ᱵᱟᱱᱟᱱᱟ ᱠᱮᱠ ᱤᱧ ᱡᱚᱢᱮᱜᱼᱟ᱾ ᱪᱮᱫ ᱦᱚᱸ ᱵᱟᱭ ᱧᱟᱢᱚᱜᱼᱟ, ᱢᱟᱱᱮ ᱧᱟᱢᱚᱜᱼᱟ ᱫᱤᱱ ᱜᱮ ᱪᱮᱫ, ᱚᱱᱟ ᱦᱮᱲᱮᱢ ᱯᱳᱞᱟᱣ ᱪᱮᱫ ᱮᱢ ᱡᱚᱢᱟ? ᱥᱮᱛᱟᱜ ᱨᱮ, ᱛᱚ ᱚᱱᱟ ᱠᱷᱟᱹᱛᱤᱨ ᱱᱚᱣᱟᱧ ᱡᱚᱢᱮᱜᱼᱟ, ᱡᱟᱭ ᱠᱤ ᱟᱹᱭᱩᱵ ᱡᱚᱠᱷᱟᱱ ᱫᱟᱠᱟ ᱱᱟᱜ ᱤᱧ ᱡᱚᱢᱟ᱾ ᱟᱨ 1 ᱜᱷᱚᱱᱴᱟ ᱦᱩᱭᱱᱟ ᱜᱟᱹᱰᱤ ᱛᱮ ᱦᱚᱲ ᱜᱮ ᱵᱟᱠᱚ ᱦᱤᱡᱩᱜ ᱠᱟᱱᱟ᱾ ᱪᱮᱫ ᱮᱢ ᱪᱤᱠᱟᱹᱭᱟ? ᱛᱟᱺᱜᱤ ᱟᱠᱟᱫ ᱟᱹᱧ ᱦᱟᱯᱮ ᱛᱤᱱ ᱨᱮᱠᱚ ᱥᱮᱱᱚᱜ ᱠᱟᱱᱟ, 1-2 ᱜᱷᱚᱱᱴᱟ ᱢᱟ ᱞᱟᱜᱟᱣ ᱮᱱᱟ᱾ यहाँ पर कुछ दिनों पहले, हाँ। यहाँ पर ये पार्ट जोन सा है ना, हाँ। ये रोड को देखो, हाँ। कितना खराब हुआ है। हाँ। ये पार्ट सब गिर गया था। ये पार्ट सब गिर गया था ना? हाँ, ये देख रहे हो, हाँ। कितने बड़े बड़े पत्थर हैं। हाँ। ये सब नीचे से आए, नीचे आए थे। ये नीचे देखो, हाँ। वहाँ पर नीचे देखो। इधर ना? हाँ, यहाँ पर ये सब। ᱮᱠᱪᱩᱭᱮᱞᱤ ᱱᱚᱰᱮ ᱵᱩᱨᱩ ᱦᱚᱨ ᱛᱮᱞᱮ ᱥᱮᱱᱚᱜ ᱠᱟᱱᱟ, ᱱᱩᱠᱩ ᱠᱚ ᱞᱟᱹᱭᱟᱹᱧ ᱠᱟᱱᱟ, ᱢᱮᱱᱫᱟ ᱵᱩᱨᱩ ᱫᱷᱟᱥᱟᱣ ᱧᱩᱨ ᱞᱮᱱᱟ, ᱫᱷᱟᱥᱟᱣ ᱧᱩᱨ ᱞᱮᱱᱟ᱾ ᱮᱠᱪᱩᱭᱮᱞᱤ ᱦᱚᱨ ᱨᱮ ᱦᱮᱡ ᱠᱟᱛᱮ ᱢᱤᱫᱴᱮᱱ ᱥᱴᱚᱯ ᱞᱮ ᱤᱫᱤ ᱟᱠᱟᱫᱼᱟ, ᱡᱟᱦᱟᱸ ᱴᱷᱮᱱ ᱫᱚ ᱢᱤᱫᱴᱟᱝ ᱢᱚᱥᱡᱤᱫ ᱢᱮᱱᱟᱜᱼᱟ, ᱟᱠᱚ ᱱᱟᱢᱟᱡᱽ ᱯᱟᱲᱦᱟᱣ ᱠᱚ ᱥᱮᱱ ᱟᱠᱟᱱᱟ᱾ ᱟᱨ ᱛᱮᱦᱮᱧ ᱦᱚᱸ ᱮᱠᱡᱮᱠᱴᱞᱤ ᱚᱱᱠᱟ ᱜᱮᱠᱚ ᱢᱤᱛᱟᱹᱧ ᱠᱟᱱᱟ ᱠᱤ ᱟᱢ ᱟᱢᱟᱜ ᱫᱷᱚᱨᱚᱢ ᱵᱚᱫᱚᱞ ᱢᱮ, ᱡᱟᱦᱟᱸ ᱤᱥᱞᱟᱢ ᱢᱮᱱᱟᱜᱼᱟ ᱚᱱᱟ ᱠᱟᱹᱵᱩᱞ ᱢᱮ, ᱟᱨ ᱢᱩᱥᱞᱤᱢ ᱵᱮᱱᱟᱜ ᱢᱮ, ᱚᱱᱟ ᱠᱚ ᱛᱮᱦᱮᱧ ᱦᱚᱸ ᱚᱱᱟ ᱥᱴᱳᱨᱤ ᱠᱚ ᱟᱸᱡᱚᱢᱤᱧ ᱠᱟᱱᱟ᱾ ᱛᱚ ᱱᱚᱣᱟ ᱢᱮᱥᱟ ᱯᱮ ᱯᱩᱱ ᱫᱷᱟᱣ ᱦᱩᱭ ᱮᱱᱟ᱾ ᱛᱚ ᱱᱚᱣᱟ ᱠᱟᱱᱴᱨᱤ ᱨᱮᱫᱚ ᱱᱚᱝᱠᱟ ᱫᱚᱠᱚ ᱢᱮᱱ ᱜᱮᱭᱟ᱾ ᱛᱚ ᱪᱮᱫ ᱟᱨ ᱵᱚᱱ ᱪᱮᱠᱟ ᱫᱟᱲᱮᱭᱟᱜᱼᱟ? ᱛᱚ ᱟᱠᱚ ᱥᱟᱶ ᱤᱧ ᱥᱮᱱᱚᱜ ᱠᱟᱱᱟ, ᱴᱨᱟᱵᱷᱮᱞ ᱤᱧ᱾ ᱛᱚ ᱟᱠᱚᱣᱟᱜ ᱡᱟᱭᱜᱟ ᱨᱮ ᱢᱤᱱᱟᱹᱧᱟ, ᱛᱚ ᱪᱮᱫ ᱦᱚᱸ ᱵᱟᱹᱧ ᱢᱮᱱ ᱫᱟᱲᱮᱭᱟᱜᱼᱟ, ᱪᱮᱫ ᱦᱚᱸ ᱵᱟᱹᱧ ᱞᱟᱹᱭ ᱫᱟᱲᱮᱭᱟᱜᱼᱟ, ᱪᱮᱫ ᱦᱚᱸ ᱵᱟᱹᱧ ᱢᱮᱱ ᱫᱟᱲᱮᱭᱟᱠᱚᱣᱟ᱾ ᱛᱚ ᱱᱚᱰᱮ ᱵᱩᱨᱩ ᱢᱮᱱᱟᱜᱼᱟ, ᱛᱟᱭᱚᱢ ᱥᱮᱫ ᱨᱮ ᱵᱩᱨᱩ ᱦᱚᱨ ᱢᱮᱱᱟᱜᱼᱟ, ᱯᱩᱨᱟᱹ ᱵᱩᱨᱩ ᱛᱮᱜᱮ ᱦᱚᱨ ᱢᱮᱱᱟᱜᱼᱟ᱾ ᱟᱨ ᱱᱚᱰᱮ ᱱᱟᱯᱟᱭ ᱡᱟᱭᱜᱟ ᱠᱟᱱᱟ, ᱱᱚᱰᱮ ᱟᱠᱚ ᱱᱟᱢᱟᱡᱽ ᱯᱟᱲᱦᱟᱣ ᱠᱟᱛᱮ ᱠᱚ ᱦᱮᱡ ᱞᱮᱱᱠᱷᱟᱱ ᱟᱵᱚᱱ ᱢᱟᱲᱟᱝ ᱥᱮᱫ ᱵᱚᱱ ᱥᱮᱱᱚᱜᱼᱟ᱾ ᱢᱟᱲᱟᱝ ᱥᱮᱫ ᱦᱚᱸ ᱡᱟᱦᱟᱸ ᱥᱩᱵᱮᱨ ᱴᱟᱝᱠᱤ ᱤᱧ ᱞᱟᱹᱭ ᱞᱮᱜᱼᱟ, ᱚᱱᱟ ᱠᱚ ᱱᱟᱜ ᱵᱚᱱ ᱧᱮᱞᱟ᱾ ᱟᱨ ᱦᱚᱨ ᱨᱮ ᱫᱟᱠᱟ ᱠᱚᱦᱚᱸ ᱱᱟᱜ ᱡᱚᱢ ᱨᱮᱭᱟᱜ ᱢᱮᱱᱟᱜᱼᱟ᱾ ᱛᱚ ᱛᱤᱱᱟᱹᱜ ᱜᱷᱟᱹᱲᱤᱡ ᱟᱠᱚ ᱥᱟᱞᱟᱜ ᱤᱧ ᱡᱩᱠᱛᱤ ᱫᱟᱲᱮᱭᱟᱜ ᱠᱟᱱᱟ ᱵᱟᱹᱧ ᱵᱟᱲᱟᱭᱟ᱾ ᱮᱱᱟᱝ ᱠᱚ ᱢᱤᱛᱟᱹᱧ ᱠᱟᱱᱟ, ᱮᱱᱠᱷᱟᱱ ᱤᱧ ᱠᱩᱞᱤᱭᱮᱫ ᱠᱚᱣᱟ, ᱛᱚ ᱵᱟᱠᱷᱟᱱ ᱚᱱᱟ ᱫᱷᱚᱨᱚᱢᱤᱧ ᱦᱟᱛᱟᱣ ᱞᱮᱠᱷᱟᱱ ᱪᱮᱫ ᱞᱟᱵᱷ ᱛᱤᱧ ᱦᱩᱭᱩᱜᱼᱟ? ᱟᱨ ᱪᱮᱫ ᱚᱱᱟ ᱨᱮᱫᱚ, ᱚᱱᱟ ᱫᱷᱚᱨᱚᱢ ᱨᱮᱱ ᱦᱚᱲ ᱫᱚ ᱪᱮᱫ ᱫᱩᱠ ᱨᱮᱫᱚ ᱵᱟᱠᱚ ᱛᱟᱦᱮᱱ ᱠᱟᱱᱟ? ᱛᱚ ᱚᱱᱠᱟᱧ ᱢᱮᱛᱟᱫ ᱠᱚᱣᱟ᱾ ᱛᱚ ᱛᱟᱨᱯᱚᱨᱮ ᱟᱹᱰᱤ ᱜᱟᱱ ᱜᱷᱟᱹᱲᱤᱡ ᱤᱧ ᱥᱟᱞᱟᱜ ᱨᱚᱯᱚᱲ ᱵᱟᱲᱟᱭᱮᱱᱟ ᱠᱚ ᱱᱚᱝᱠᱟ ᱜᱮ ᱚᱱᱟ ᱵᱟᱨᱮᱛᱮ, ᱛᱟᱨᱯᱚᱨᱮ ᱠᱚ ᱛᱷᱤᱨ ᱮᱱᱟ ᱟᱠᱚ ᱟᱠᱚ ᱛᱮᱜᱮ᱾ ᱛᱚ ᱚᱱᱟᱜᱮ, ᱛᱚ ᱪᱚᱞᱚ ᱵᱚᱱ, ᱟᱠᱚ ᱠᱚ ᱦᱮᱡ ᱞᱮᱱ ᱜᱮ, ᱛᱟᱨᱯᱚᱨᱮ ᱚᱰᱚᱠᱚᱜᱼᱟ ᱵᱚᱱ᱾ ᱛᱚ ᱟᱯᱮ ᱯᱮ ᱧᱮᱞ ᱧᱟᱢᱮᱫᱼᱟ, ᱤᱧ ᱛᱟᱭᱚᱢ ᱨᱮ ᱢᱤᱫᱴᱟᱝ ᱴᱮᱝᱠ ᱢᱮᱱᱟᱜᱼᱟ, ᱡᱟᱦᱟᱸ ᱫᱚ ᱥᱳᱵᱤᱭᱮᱴ ᱤᱭᱩᱱᱤᱭᱚᱱ ᱴᱟᱭᱤᱢ ᱨᱮᱭᱟᱜ ᱴᱮᱝᱠ ᱠᱟᱱᱟ᱾ ᱟᱨ ᱨᱩᱥᱤᱭᱟ ᱵᱟᱹᱜᱤ ᱦᱚᱴᱚᱣᱟᱜ ᱛᱟᱦᱮᱸᱫ ᱠᱚ ᱱᱚᱣᱟ, ᱡᱚᱠᱷᱚᱱ ᱨᱩᱥᱤᱭᱟ ᱟᱨ ᱟᱯᱷᱜᱟᱱᱤᱥᱛᱟᱱ ᱛᱟᱞᱟᱨᱮ ᱞᱟᱹᱲᱦᱟᱹᱭ ᱪᱟᱹᱞᱩ ᱞᱮᱱᱟ, ᱩᱱ ᱡᱚᱠᱷᱟᱜᱟᱜ ᱠᱟᱱᱟ ᱱᱚᱣᱟ ᱠᱚᱫᱚ᱾ ᱟᱨ ᱢᱤᱫᱴᱟᱝ ᱢᱮᱱᱟᱜᱼᱟ, ᱟᱹᱰᱤ ᱜᱟᱱ ᱛᱟᱦᱮᱸ ᱞᱮᱱᱟ, ᱵᱟᱴ ᱢᱤᱫᱴᱟᱝ ᱱᱤᱛᱚᱝ ᱫᱚ ᱢᱮᱱᱟᱜᱼᱟ᱾ ᱟᱨ ᱱᱚᱣᱟ ᱠᱟᱱᱟ ᱚᱱᱟ ᱫᱚ ᱪᱤᱱᱦᱟᱹ, ᱡᱚᱠᱷᱚᱱ ᱞᱟᱹᱲᱦᱟᱹᱭ ᱥᱚᱢᱚᱭ ᱟᱹᱰᱤ ᱥᱮᱨᱢᱟ ᱦᱩᱭᱱᱟ ᱱᱚᱰᱮ ᱠᱚ ᱫᱚᱦᱚ ᱟᱠᱟᱫᱼᱟ᱾ ᱥᱳᱵᱤᱭᱮᱛ ᱴᱟᱭᱤᱢ ᱨᱮᱭᱟᱜ ᱴᱟᱝᱠ ᱪᱮᱛᱟᱱ ᱛᱤᱧ ᱦᱮᱡ ᱟᱠᱟᱱᱟ, ᱧᱮᱞ ᱫᱟᱲᱮᱭᱟᱜ ᱠᱟᱱᱟ ᱯᱮ᱾ ᱧᱮᱞ ᱯᱮ ᱱᱚᱰᱮ ᱛᱤᱱᱟᱹᱜ ᱰᱷᱮᱨ ᱢᱮᱱᱟᱜᱼᱟ᱾ ᱱᱚᱰᱮ ᱡᱚᱛᱚ ᱦᱚᱲ ᱯᱷᱳᱴᱳ ᱠᱚ ᱨᱟᱠᱟᱵ ᱠᱟᱱᱟ ᱵᱚᱭᱦᱟ᱾ ᱛᱚ ᱛᱟᱭᱚᱢ ᱥᱮᱫ ᱨᱮ ᱴᱟᱝᱠ ᱛᱟᱦᱮᱸ ᱞᱮᱱᱟ, ᱛᱚ ᱨᱩᱣᱟᱹᱲ ᱠᱟᱛᱮᱧ ᱥᱮᱱᱚᱜ ᱠᱟᱱᱟ᱾ ᱯᱩᱨᱟᱹ ᱵᱷᱤᱲ ᱪᱟᱵᱟ ᱞᱮᱱᱟ ᱠᱚ᱾ ᱟᱨ ᱱᱚᱝᱠᱟ ᱠᱤᱪᱷᱩ ᱮᱨᱤᱭᱟ ᱢᱮᱱᱟᱜᱼᱟ, ᱧᱮᱞ ᱫᱟᱲᱮᱭᱟᱜ ᱠᱟᱱᱟ ᱯᱮ᱾ ᱵᱷᱟᱭ, ᱱᱚᱰᱮ ᱵᱷᱤᱰᱤᱭᱳ ᱜᱮ ᱵᱟᱠᱚ ᱵᱮᱱᱟᱣ ᱦᱚᱪᱚᱧ᱾ ᱮᱠᱪᱩᱭᱮᱞᱤ ᱱᱚᱰᱮ ᱢᱤᱫᱴᱟᱝ ᱦᱚᱲ ᱴᱷᱮᱱ ᱥᱴᱚᱯ ᱞᱮ ᱤᱫᱤ ᱟᱠᱟᱫᱼᱟ᱾ ᱮᱠᱪᱩᱭᱮᱞᱤ ᱱᱚᱣᱟ ᱢᱟᱲᱟᱝ ᱢᱤᱫᱴᱮᱱ ᱪᱷᱚᱠᱚ ᱛᱟᱦᱮᱸ ᱞᱮᱱᱟ, ᱡᱟᱦᱟᱸ ᱴᱷᱮᱱ ᱫᱚ ᱯᱷᱨᱮᱥ ᱦᱟᱹᱠᱩ ᱜᱟᱰᱟ ᱠᱷᱚᱱ ᱥᱟᱵ ᱠᱟᱛᱮ ᱪᱚᱸᱫᱟ ᱠᱟᱛᱮ ᱠᱚ ᱮᱢᱟ ᱠᱚ ᱠᱟᱱ ᱛᱟᱦᱮᱸᱫ᱾ ᱚᱸᱰᱮ ᱡᱚᱢ ᱥᱟᱱᱟ ᱞᱮᱫᱤᱧᱟ, ᱟᱹᱰᱤ ᱫᱤᱱ ᱠᱷᱚᱱ ᱦᱟᱹᱠᱩ ᱵᱟᱹᱧ ᱡᱚᱢ ᱟᱠᱟᱫ ᱠᱚᱣᱟ, ᱢᱮᱱᱠᱷᱟᱱ ᱵᱟᱠᱚ ᱛᱤᱸᱜᱩ ᱞᱮᱫᱟ᱾ ᱟᱨ ᱢᱤᱫᱴᱟᱝ ᱱᱚᱰᱮ ᱢᱟᱨᱠᱮᱴ ᱞᱮ ᱦᱮᱡ ᱟᱠᱟᱱᱟ, ᱡᱟᱦᱟᱸ ᱴᱷᱮᱱ ᱫᱚ ᱱᱚᱰᱮ ᱢᱤᱫᱴᱟᱝ ᱨᱳᱞ ᱠᱚ ᱟᱹᱠᱷᱨᱤᱧᱮᱜᱼᱟ, ᱵᱟᱨᱜᱟᱨ ᱠᱚ, ᱯᱚᱠᱳᱲᱟ ᱠᱚ᱾ ᱛᱚ ᱤᱧ ᱱᱚᱰᱮ ᱠᱷᱚᱱ ᱢᱤᱫᱴᱟᱝ ᱮᱱᱟᱨᱡᱤ ᱰᱨᱤᱝᱠ ᱤᱧ ᱦᱟᱛᱟᱣ ᱟᱠᱟᱫᱼᱟ᱾ ᱱᱚᱣᱟ ᱰᱨᱤᱝᱠ ᱮᱠᱪᱩᱭᱮᱞᱤ ᱱᱤᱛᱚᱝ ᱟᱯᱷᱜᱟᱱᱤᱥᱛᱟᱱ ᱨᱮ ᱤᱧᱟᱹᱜ ᱯᱷᱮᱵᱟᱨᱮᱴ ᱟᱠᱟᱱᱟ᱾ ᱟᱹᱰᱤ ᱜᱟᱱᱤᱧ ᱧᱩᱭᱮᱫᱼᱟ ᱱᱚᱣᱟ, ᱱᱚᱣᱟ ᱧᱩ ᱠᱟᱛᱮ ᱜᱤᱧ ᱛᱟᱦᱮᱱ ᱠᱟᱱᱟ᱾ ᱦᱟᱞᱟᱸᱠᱤ ᱱᱚᱣᱟ ᱫᱚ ᱵᱟᱭ ᱴᱷᱤᱠᱟ, ᱥᱩᱜᱟᱨ ᱠᱚ ᱡᱟᱹᱥᱛᱤ ᱛᱟᱦᱮᱱᱟ, ᱵᱟᱴ ᱱᱚᱣᱟ ᱜᱤᱧ ᱧᱩᱭᱮᱫᱼᱟ᱾ ᱟᱨ ᱢᱤᱫᱴᱟᱝ ᱵᱟᱨᱜᱟᱨ ᱤᱧ ᱚᱰᱟᱨ ᱟᱠᱟᱫᱼᱟ, ᱵᱟᱨᱜᱟᱨ ᱱᱟᱦᱟᱜ ᱤᱧ ᱡᱚᱢᱟ᱾ ᱟᱨ ᱱᱚᱝᱠᱟ ᱠᱤᱪᱷᱩ ᱢᱟᱨᱠᱮᱴ ᱢᱮᱱᱟᱜᱼᱟ, ᱛᱚ ᱱᱚᱛᱮ ᱨᱮ ᱢᱟᱨᱠᱮᱴ ᱢᱮᱱᱟᱜᱼᱟ, ᱱᱚᱝᱠᱟ ᱱᱚᱝᱠᱟ ᱢᱟᱨᱠᱮᱴ ᱢᱮᱱᱟᱜᱼᱟ᱾ ᱟᱨ ᱱᱚᱰᱮ ᱛᱤᱧ ᱴᱤᱯᱷᱤᱱ ᱫᱚᱠᱟᱱ ᱢᱮᱱᱟᱜᱼᱟ᱾ ᱱᱚᱰᱮ ᱛᱤᱧ ᱵᱟᱨᱜᱟᱨ ᱞᱚᱞᱚᱜ ᱠᱟᱱᱟ ᱱᱟᱦᱟᱜ, ᱱᱚᱰᱮ ᱱᱟᱦᱟᱜ ᱵᱟᱨᱜᱟᱨ ᱱᱟᱦᱟᱜ ᱤᱧ ᱡᱚᱢᱟ᱾ ᱟᱨ ᱦᱮᱞᱳ, ᱥᱟᱞᱟᱢ᱾ ᱮᱠᱪᱩᱭᱮᱞᱤ ᱤᱧ ᱡᱟᱞᱟᱞᱟᱵᱟᱫᱽ ᱨᱤᱧ ᱥᱮᱴᱮᱨ ᱟᱠᱟᱱᱟ ᱟᱨ ᱦᱮᱡ ᱠᱟᱛᱮ ᱢᱤᱫᱴᱟᱝ ᱨᱮᱥᱴᱩᱨᱮᱱᱴ ᱛᱮ ᱡᱚᱢ ᱵᱟᱠᱷᱨᱟᱧ ᱦᱮᱡ ᱟᱠᱟᱱᱟ᱾ ᱟᱨ ᱪᱤᱠᱮᱱ ᱵᱤᱨᱭᱟᱱᱤᱧ ᱡᱚᱢᱮᱜᱼᱟ, ᱯᱞᱟᱥ ᱱᱚᱰᱮ ᱦᱳᱴᱮᱞ ᱠᱚᱧ ᱦᱟᱛᱟᱣ ᱵᱟᱲᱟ ᱠᱮᱜᱼᱟ, ᱵᱟᱴ ᱦᱚᱨ ᱨᱮ ᱩᱱᱠᱩ ᱡᱟᱦᱟᱸ ᱠᱚ ᱛᱟᱦᱮᱸ ᱞᱮᱱᱟ ᱩᱱᱠᱩ ᱟᱹᱰᱤ ᱜᱟᱱ ᱠᱚ ᱨᱚᱯᱚᱲ ᱠᱟᱱ ᱛᱟᱦᱮᱸᱱ ᱜᱮᱞᱮ, ᱠᱤᱱᱛᱩ ᱩᱱᱟᱹᱜ ᱠᱩᱥᱤ ᱵᱟᱹᱧ ᱛᱟᱦᱮᱸ ᱞᱮᱱᱟ, ᱪᱮᱫᱟᱜ ᱥᱮ ᱮᱠᱪᱩᱭᱮᱞᱤ ᱩᱱᱠᱩ ᱫᱚ ᱞᱮᱛᱟᱲ ᱠᱚ ᱯᱷᱳᱨᱥ ᱯᱮᱭᱟ ᱠᱤ ᱱᱚᱣᱟ ᱜᱮ ᱦᱟᱱᱟ, ᱡᱟᱹᱛᱤ ᱵᱚᱫᱚᱞ ᱢᱮ, ᱫᱷᱚᱨᱚᱢ ᱵᱚᱫᱚᱞ ᱢᱮ, ᱚᱱᱠᱟ᱾ ᱛᱚ ᱚᱱᱟ ᱠᱷᱟᱹᱛᱤᱨ ᱛᱚ ᱩᱱᱠᱩ ᱥᱟᱶ ᱤᱧ ᱴᱨᱟᱵᱷᱮᱞ ᱠᱟᱛᱮ ᱮᱠᱥᱯᱤᱨᱤᱭᱮᱱᱥ ᱠᱮᱫ ᱟᱹᱧ, ᱡᱟᱦᱟᱸ ᱱᱚᱝᱠᱟᱱ ᱦᱚᱲ ᱢᱮᱱᱟᱜ ᱠᱚᱣᱟ ᱱᱚᱰᱮ, ᱡᱟᱦᱟᱸ ᱛᱤᱱᱟᱹᱜ ᱜᱮ ᱟᱠᱚ ᱠᱚ ᱡᱚᱵ ᱦᱳᱞᱰᱟᱨ ᱢᱮᱱᱟᱜ ᱠᱚᱣᱟ, ᱩᱱᱠᱩ ᱡᱟᱦᱟᱸ ᱢᱟᱱᱮ ᱮᱠᱪᱩᱭᱮᱞᱤ ᱛᱟᱞᱤᱵᱟᱱ ᱠᱚ ᱡᱚᱭᱮᱱ ᱟᱠᱟᱫ, ᱩᱱᱠᱩ ᱫᱚ ᱢᱟᱱᱮ ᱚᱞ ᱯᱟᱲᱦᱟᱣ ᱫᱚ ᱪᱮᱫ ᱦᱚᱸ ᱵᱟᱝ ᱨᱮᱦᱚᱸ ᱡᱚᱵ ᱫᱟᱲᱮᱭᱟᱜᱼᱟ ᱠᱚ᱾ ᱫᱷᱚᱨᱚ ᱟᱯᱮ ᱠᱷᱩᱨᱟᱱ ᱯᱮ ᱯᱟᱲᱦᱟᱣ ᱟᱠᱟᱱᱟ, ᱟᱨ ᱪᱮᱫ ᱠᱚ ᱢᱮᱱᱟ, ᱱᱤᱛᱚᱝ ᱥᱮᱞᱟᱨᱤ ᱦᱚᱸ ᱩᱱᱠᱩ ᱵᱟᱠᱚ ᱮᱢᱟ ᱠᱚ ᱠᱟᱱᱟ᱾ ᱯᱞᱟᱥ ᱩᱱᱠᱩ ᱴᱷᱮᱱ ᱫᱚ ᱠᱤᱱᱛᱩ ᱜᱚᱱ ᱛᱟᱦᱮᱸ ᱞᱮᱱᱟ, ᱛᱟᱭᱚᱢ ᱨᱮᱜᱮ ᱫᱩᱲᱩᱵ ᱟᱠᱟᱱᱟ, ᱵᱟᱱᱫᱩᱠ ᱠᱚ ᱫᱚᱦᱚ ᱞᱮᱜᱼᱟ᱾ ᱟᱨ ᱵᱟᱱᱫᱩᱠ ᱠᱚ ᱱᱚᱝᱠᱟ ᱠᱚ ᱡᱚᱫ ᱵᱟᱲᱟᱭᱮᱫᱼᱟ, ᱤᱭᱟᱹᱭᱮᱫᱼᱟ ᱠᱚ᱾ ᱛᱟᱨᱯᱚᱨᱮ ᱩᱱᱠᱩ ᱫᱚ ᱮᱠᱪᱩᱭᱮᱞᱤ ᱵᱟᱱᱫᱩᱠ ᱠᱚ ᱡᱚᱫ ᱵᱟᱲᱟᱭᱮᱫᱼᱟ ᱠᱚ᱾ ᱛᱟᱨᱯᱚᱨᱮ ᱪᱮᱫ ᱪᱤᱠᱟᱹᱭᱮᱱᱟ, ᱤᱧ ᱫᱚ ᱚᱱᱠᱟ ᱜᱟᱞᱢᱟᱨᱟᱣ ᱜᱟᱞᱢᱟᱨᱟᱣ ᱛᱮ ᱦᱮᱡ ᱮᱱᱟ᱾ ᱵᱚᱛᱚᱨ ᱫᱚᱧ ᱵᱚᱛᱚᱨᱚᱜ ᱠᱟᱱ ᱛᱟᱦᱮᱸᱫ, ᱢᱮᱱᱠᱷᱟᱱ ᱪᱮᱫ ᱜᱮᱨᱮᱱᱴᱤ ᱢᱮᱱᱟᱜᱼᱟ ᱡᱮ ᱛᱤᱱ ᱡᱚᱠᱷᱚᱱ ᱠᱚ ᱴᱷᱩ ᱜᱚᱫ ᱠᱟᱢᱟ᱾ ᱛᱚ ᱚᱱᱠᱟ ᱚᱱᱠᱟᱛᱮ ᱦᱮᱡ ᱠᱟᱛᱮ ᱥᱮᱴᱮᱨ ᱮᱱᱟᱹᱧ᱾ ᱟᱨ ᱱᱚᱰᱮ ᱩᱱᱠᱩ ᱡᱟᱦᱟᱸ ᱡᱚᱵ ᱠᱚ ᱠᱚᱨᱟᱣ ᱠᱟᱜᱼᱟ, ᱩᱱᱠᱩ ᱚᱯᱷᱤᱥᱟᱨ ᱠᱚ ᱢᱮᱱᱟᱜᱼᱟ ᱢᱤᱞᱤᱴᱟᱨᱤ, ᱩᱱᱠᱩ ᱫᱚ ᱵᱤᱞᱟᱹᱛᱤ ᱵᱮᱸᱜᱟᱲ ᱠᱚᱦᱚᱸ ᱠᱚ ᱟᱹᱠᱷᱨᱤᱧᱟ ᱵᱟᱡᱟᱨ ᱠᱚᱨᱮ, ᱪᱮᱫᱟᱜ ᱥᱮ ᱱᱟᱣᱟ ᱜᱮ ᱜᱚᱵᱷᱚᱨᱱᱢᱮᱱᱴ ᱛᱟᱠᱚ ᱵᱮᱱᱟᱣ ᱠᱟᱱᱟ, ᱥᱮᱞᱟᱨᱤ ᱦᱚᱸ ᱵᱟᱠᱚ ᱧᱟᱢᱮᱜᱼᱟ, ᱠᱟᱹᱢᱤ ᱦᱚᱸᱠᱚ ᱠᱟᱹᱢᱤ ᱜᱮᱭᱟ ᱛᱟᱞᱟ ᱛᱟᱞᱟᱨᱮ᱾ ᱟᱨ ᱡᱟᱦᱟᱸ ᱛᱤᱱᱟᱹᱜ ᱵᱟᱦᱨᱮ ᱫᱤᱥᱚᱢ ᱨᱮᱭᱟᱜ ᱡᱟᱦᱟᱸ ᱠᱚᱥᱴᱤᱭᱩᱢ ᱠᱚ ᱟᱨ ᱪᱮᱫ ᱛᱟᱦᱮᱸ ᱞᱮᱱᱟ, ᱡᱟᱦᱟᱸ ᱛᱤᱱᱟᱹᱜ ᱯᱷᱟᱭᱴᱟᱨ ᱡᱮᱴ ᱠᱚ, ᱚᱱᱟ ᱠᱚᱠᱚ ᱫᱚᱦᱚ ᱟᱠᱟᱫᱼᱟ ᱟᱨ ᱟᱠᱚᱣᱟᱜ ᱠᱚᱥᱴᱤᱭᱩᱢ ᱠᱚ ᱦᱚᱨᱚᱜ ᱠᱟᱛᱮ US ᱨᱮᱭᱟᱜ ᱠᱚ ᱫᱟᱬᱟᱱ ᱠᱟᱱᱟ᱾ ᱛᱚ ᱚᱱᱠᱟ ᱢᱮᱱᱟᱜᱼᱟ᱾ ᱟᱫᱚ ᱵᱟᱹᱭ ᱵᱟᱹᱭ ᱛᱮ ᱱᱟᱜ ᱠᱚ ᱥᱴᱨᱚᱝᱚᱜ ᱠᱟᱱᱟ᱾ ᱟᱫᱚ ᱠᱤᱱᱛᱩ ᱟᱠᱚ ᱫᱚᱠᱚ ᱞᱟᱹᱭᱩᱜ ᱠᱟᱱᱟ, ᱟᱞᱮ ᱫᱚ ᱯᱩᱨᱟᱹ ᱡᱚᱛᱚ ᱠᱷᱚᱱ ᱥᱴᱨᱚᱝ ᱢᱤᱞᱤᱴᱟᱨᱤ ᱠᱟᱱᱟᱞᱮ, ᱟᱨᱢᱤ ᱠᱟᱱᱟᱞᱮ, ᱚᱱᱠᱟ᱾ ᱟᱫᱚ ᱛᱚ ᱡᱟᱦᱳ, ᱦᱮᱡ ᱮᱱᱟᱹᱧ, ᱢᱤᱫ ᱫᱤᱱ ᱮᱠᱥᱯᱤᱨᱤᱭᱮᱱᱥ ᱠᱮᱜᱼᱟᱹᱧ ᱟᱨ ᱱᱚᱰᱮ ᱥᱮᱴᱮᱨ ᱟᱠᱟᱱᱟᱹᱧ᱾ ᱜᱟᱯᱟ ᱠᱷᱚᱱᱟᱜ ᱱᱚᱰᱮ ᱴᱨᱟᱭᱵᱮᱞ ᱞᱟᱭᱤᱯᱷ ᱥᱴᱟᱭᱤᱞ ᱠᱚ ᱱᱟᱜ ᱵᱚᱱ ᱧᱮᱞᱟ ᱡᱟᱞᱟᱞᱟᱵᱟᱫᱽ ᱨᱮ᱾ ᱛᱚ ᱱᱚᱣᱟ ᱵᱷᱤᱰᱤᱭᱳ ᱫᱚ ᱱᱚᱰᱮ ᱜᱤᱧ ᱢᱩᱪᱟᱹᱫᱮᱜᱼᱟ᱾ ᱵᱷᱤᱰᱤᱭᱳ ᱫᱚ ᱯᱮ ᱠᱩᱥᱤᱭᱟᱜ ᱠᱟᱱᱟ, ᱵᱷᱤᱰᱤᱭᱳ ᱞᱟᱭᱤᱠ ᱯᱮ, ᱪᱮᱱᱮᱞ ᱥᱟᱵᱥᱠᱨᱟᱭᱤᱵ ᱯᱮ, ᱠᱚᱢᱮᱱᱴ ᱠᱟᱛᱮ ᱞᱟᱹᱭ ᱯᱮ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱜᱼᱟ᱾ ᱧᱟᱯᱟᱢ ᱟᱵᱚᱱ ᱱᱮᱠᱥᱴ ᱵᱷᱤᱰᱤᱭᱳ᱾